ᱥᱮᱨᱮᱧ ᱱᱟᱢᱵᱟᱨ 91᱾ ᱯᱨᱚᱵᱷᱩᱣᱟᱜ ᱨᱩᱠᱷᱤᱭᱟᱹ ᱨᱮ᱾ ᱟᱢ ᱚᱠᱚᱭ ᱫᱚ ᱪᱚᱴ ᱩᱛᱟᱹᱨᱤᱡᱟᱜ ᱟᱹᱫ ᱦᱤᱨᱞᱟᱹ ᱨᱮᱭᱮᱢ ᱵᱮᱨᱮᱞᱚᱜ ᱠᱟᱱ ᱟᱨ ᱥᱟᱱᱟᱢ ᱫᱟᱲᱮᱭᱟᱱᱤᱡᱟᱜ ᱩᱢᱩᱞ ᱨᱮᱭᱮᱢ ᱰᱮᱨᱟᱜ ᱠᱟᱱ, ᱟᱢ ᱫᱚ ᱯᱨᱚᱵᱷᱩᱢ ᱢᱮᱛᱟᱭᱟ, ᱤᱧᱟᱜ ᱦᱤᱨᱞᱟᱹ, ᱤᱧᱟᱜ ᱟᱣᱛᱟᱱ ᱜᱟᱲ, ᱤᱧ ᱨᱮᱱ ᱤᱥᱚᱨ ᱜᱮ, ᱚᱱᱮ ᱚᱠᱚᱭ ᱨᱮ ᱤᱧᱤᱧ ᱵᱷᱚᱨᱥᱟᱣ ᱟᱠᱟᱱ᱾ ᱩᱱᱤ ᱫᱚ ᱡᱷᱟᱹᱞᱤ ᱚᱰᱟᱣᱤᱭᱟᱜ ᱯᱟᱹᱥᱤ ᱠᱷᱚᱱ ᱟᱨ ᱜᱚᱜᱚᱡᱟᱜ ᱢᱟᱨᱟᱝ ᱨᱳᱜᱽ ᱠᱷᱚᱱ ᱟᱢᱮ ᱨᱩᱠᱷᱤᱭᱟᱹ ᱢᱮᱭᱟ᱾ ᱩᱱᱤ ᱫᱚ ᱟᱭᱟᱜ ᱯᱷᱟᱹᱠᱬᱟᱹᱜ ᱤᱞ ᱠᱚᱛᱮᱭ ᱜᱩᱸᱜᱩᱫ ᱢᱮᱭᱟ, ᱟᱨ ᱟᱢ ᱫᱚ ᱩᱱᱤᱭᱟᱜ ᱯᱷᱟᱹᱠᱬᱟᱹᱜ ᱠᱤᱱ ᱞᱟᱛᱟᱨ ᱨᱮᱢ ᱦᱤᱨᱞᱟᱹᱜᱼᱟ᱾ ᱩᱱᱤᱭᱟᱜ ᱯᱟᱹᱛᱭᱟᱹᱨ ᱛᱮᱫ ᱫᱚ ᱟᱢᱟᱜ ᱯᱷᱤᱲᱤ ᱟᱨ ᱛᱚᱞᱚᱜᱟᱜ ᱜᱮ ᱦᱩᱭᱩᱜᱼᱟ᱾ ᱟᱢ ᱫᱚ ᱧᱤᱫᱟᱹ ᱨᱮᱭᱟᱜ ᱵᱷᱚᱭᱚᱱ ᱫᱚ ᱵᱟᱢ ᱵᱚᱛᱚᱨᱟᱜᱼᱟ, ᱟᱨ ᱵᱟᱝ ᱫᱚ ᱥᱤᱧ ᱨᱮ ᱟᱹᱯᱤᱨᱚᱜ ᱠᱟᱱ ᱥᱟᱨ ᱜᱮ, ᱟᱨ ᱵᱟᱝ ᱫᱚ ᱧᱩᱛ ᱨᱮ ᱫᱟᱬᱟᱱ ᱢᱟᱨᱟᱝ ᱨᱳᱜᱽ, ᱟᱨ ᱵᱟᱝ ᱫᱚ ᱛᱤᱠᱤᱱ ᱡᱚᱠᱷᱮᱡ ᱨᱮᱭᱟᱜ ᱫᱚᱨᱞᱚᱭᱮᱢ ᱵᱚᱛᱚᱨᱟ᱾ ᱟᱢ ᱯᱟᱱᱛᱤ ᱛᱮ 1000 ᱦᱚᱲ ᱟᱨ ᱟᱢᱟᱜ ᱡᱚᱡᱚᱢ ᱛᱤ ᱥᱮᱡ ᱨᱮ 10,000 ᱦᱚᱲ ᱠᱚ ᱵᱷᱤᱸᱫᱟᱹᱲ ᱞᱮᱱ ᱨᱮᱦᱚᱸ, ᱟᱢ ᱫᱚ ᱪᱮᱫ ᱦᱚᱸ ᱵᱟᱢ ᱪᱤᱠᱟᱹᱜᱼᱟ᱾ ᱟᱢ ᱫᱚ ᱟᱢᱟᱜ ᱢᱮᱫ ᱛᱮᱢ ᱧᱮᱞᱟ, ᱵᱮᱫᱷᱚᱨᱚᱢ ᱦᱚᱲ ᱠᱚᱫᱚ ᱪᱮᱫ ᱞᱮᱠᱟ ᱠᱚ ᱥᱟᱹᱡᱟᱹᱭ ᱚᱪᱚᱜ ᱠᱟᱱᱟ ᱢᱮᱱᱛᱮ᱾ ᱪᱮᱫᱟᱜ ᱡᱮ ᱯᱨᱚᱵᱷᱩ ᱜᱮ ᱟᱢᱨᱮᱱ ᱦᱤᱨᱞᱟᱹ ᱫᱚ, ᱪᱚᱴ ᱩᱛᱟᱹᱨᱤᱡ ᱜᱮ ᱟᱢᱟᱜ ᱟᱥᱨᱟᱭ ᱜᱟᱲ ᱫᱚᱭ ᱦᱩᱭᱩᱜᱼᱟ᱾ ᱚᱱᱟᱛᱮ ᱪᱮᱫ ᱵᱟᱹᱲᱤᱡᱟᱜ ᱦᱚᱸ ᱟᱢ ᱨᱮ ᱵᱟᱝ ᱯᱟᱲᱟᱣᱜᱼᱟ, ᱟᱢᱟᱜ ᱛᱟᱹᱢᱵᱩ ᱴᱷᱮᱱ ᱪᱮᱫ ᱫᱩᱠ ᱜᱮ ᱵᱟᱝ ᱥᱩᱨᱩᱜᱼᱟ᱾ ᱪᱮᱫᱟᱜ ᱡᱮ ᱩᱱᱤ ᱫᱚ ᱟᱡ ᱨᱮᱱ ᱥᱮᱨᱢᱟ ᱜᱚᱰᱮᱛ ᱠᱚᱭ ᱦᱩᱠᱩᱢ ᱟᱠᱚᱣᱟ, ᱡᱮᱢᱚᱱ ᱩᱱᱠᱩ ᱫᱚ ᱥᱟᱱᱟᱢ ᱦᱚᱨ ᱨᱮ ᱟᱢ ᱠᱚ ᱦᱚᱨᱦᱚ ᱡᱟᱸᱜᱮ ᱢᱮ᱾ ᱩᱱᱠᱩ ᱫᱚ ᱟᱠᱚᱣᱟᱜ ᱛᱤ ᱛᱮᱠᱚ ᱥᱮᱯᱮᱧ ᱢᱮᱭᱟ, ᱡᱮᱢᱚᱱ ᱫᱷᱤᱨᱤ ᱨᱮ ᱟᱢᱟᱜ ᱡᱟᱸᱜᱟ ᱟᱞᱚ ᱵᱟᱡᱟᱣ ᱡᱟᱦᱟᱱᱚᱜ ᱛᱟᱢ᱾ ᱫᱚᱦᱚᱭᱮᱭᱟ᱾ ᱩᱱᱤ ᱫᱚ ᱤᱧᱮ ᱦᱚᱦᱚᱣᱟᱹᱧ ᱠᱷᱟᱱ ᱤᱧ ᱫᱚᱧ ᱨᱚᱲ ᱨᱩᱣᱟᱹᱲᱟᱭᱟ᱾ ᱤᱧ ᱫᱚ ᱟᱢ ᱥᱟᱶ ᱛᱮᱜᱮ ᱢᱤᱱᱟᱹᱧᱟ᱾ ᱤᱧ ᱫᱚ ᱩᱱᱤ ᱜᱟᱹᱲ ᱢᱩᱦᱤᱢ ᱨᱮᱧ ᱚᱣᱟᱨᱮᱭᱟ ᱟᱨ ᱢᱟᱱᱚᱛᱤᱧ ᱮᱢᱟᱭᱟ᱾ ᱩᱱᱤ ᱫᱚ ᱤᱧ ᱟᱹᱰᱤ ᱫᱤᱱ ᱵᱟᱦᱟᱣ ᱠᱟᱛᱮᱧ ᱯᱩᱨᱩᱱᱮᱭᱟ ᱟᱨ ᱤᱧᱟᱜ ᱵᱟᱵᱟᱧᱪᱟᱣᱤᱧ ᱧᱮᱞ ᱚᱪᱚᱭᱮᱭᱟ᱾